ᱟᱪᱪᱷᱟ ᱫᱟᱫᱟ, ᱚᱠᱟ ᱨᱮᱵᱚᱱ ᱪᱟᱞᱟᱜᱼᱟ ᱛᱮᱦᱮᱧ? ᱛᱮᱦᱮᱧ ᱫᱚ ᱫᱤᱱ ᱵᱮᱞᱟ ᱦᱚᱸ ᱯᱨᱳᱜᱨᱟᱢ ᱦᱩᱭᱩᱜᱼᱟ᱾ ᱟᱨ ᱡᱩᱫᱤ ᱫᱤᱱ ᱵᱮᱞᱟ ᱡᱩᱫᱤ ᱵᱟᱝ ᱦᱩᱭᱩᱜᱼᱟ, ᱟᱫᱚ ᱱᱤᱭᱟᱹ ᱯᱨᱳᱜᱨᱟᱢ ᱞᱮ ᱠᱮᱱᱥᱮᱞ ᱩᱛᱟᱹᱨᱟ᱾ ᱪᱮᱫ ᱟᱫ ᱮᱱᱟ? ᱴᱩᱯᱤ ᱟᱫ ᱟᱠᱟᱱᱟ, ᱢᱟᱥᱮ ᱯᱟᱸᱡᱟ ᱧᱟᱢ ᱢᱮ᱾ ᱴᱩᱯᱤ? ᱫᱟᱫᱟ, ᱴᱩᱯᱤ ᱟᱫ ᱟᱠᱟᱱᱟ ᱮᱠᱫᱚᱢ᱾ ᱟᱞᱮ ᱵᱤᱴᱤ, ᱪᱮᱫ ᱵᱤᱴᱤ, ᱥᱤᱵᱤᱞ ᱠᱟᱱᱟ ᱥᱮ ᱵᱟᱝ? ᱦᱟᱭ, ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱜ ᱰᱮᱴ ᱫᱚ ᱦᱩᱭᱩᱜ ᱠᱟᱱᱟ 19 ᱚᱠᱴᱳᱵᱚᱨ 2024, ᱥᱚᱱᱤᱵᱟᱨ, ᱦᱮᱸ ᱪᱮ᱾ ᱟᱫᱚ ᱱᱚᱜᱼᱚ ᱱᱚᱝᱠᱟᱱᱟᱜ ᱯᱨᱳᱜᱨᱟᱢ ᱢᱟ ᱛᱟᱵᱚᱱ ᱫᱟᱜ ᱠᱷᱟᱹᱛᱤᱨ ᱡᱷᱚᱛᱚ ᱜᱚᱱᱰᱚᱜᱳᱞ ᱥᱚᱱᱰᱚᱜᱳᱞ ᱪᱟᱵᱟᱭᱮᱱᱟ᱾ ᱟᱨ ᱱᱤᱛᱚᱜ ᱫᱚ ᱱᱟᱜ ᱞᱮ ᱩᱰᱩᱠᱚᱜ ᱞᱟᱹᱜᱤᱫ ᱱᱟ ᱫᱩᱢᱠᱟᱹ᱾ ᱟᱨ ᱱᱚᱜᱼᱚ ᱱᱚᱝᱠᱟ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ ᱫᱚ ᱱᱟᱜ ᱞᱮ ᱵᱟᱹᱜᱤ ᱦᱚᱴᱚᱣᱟᱜ ᱞᱟᱹᱜᱤᱫ ᱱᱟ᱾ ᱟᱫᱚ ᱡᱷᱚᱛᱚ ᱞᱮ ᱨᱮᱰᱤ ᱪᱟᱵᱟ ᱜᱚᱫ ᱟᱠᱟᱱᱟ, ᱫᱮᱡ ᱜᱚᱫᱚᱜ ᱠᱟᱱᱟ ᱠᱚ᱾ ᱦᱟᱸᱰᱮ ᱠᱷᱚᱱᱟᱜ ᱱᱟᱰᱮ ᱫᱷᱟᱹᱵᱤᱡ ᱯᱩᱨᱟᱹ ᱜᱟᱹᱰᱤ ᱛᱤᱸᱜᱩ ᱟᱠᱟᱱ ᱛᱟᱞᱮᱭᱟ᱾ ᱛᱟᱨᱯᱚᱨᱮ ᱴᱨᱚᱠ ᱫᱚ ᱱᱟᱦᱟᱜ ᱱᱚᱣᱟ ᱥᱟᱭᱤᱰ ᱨᱮ ᱢᱮᱱᱟᱜᱼᱟ᱾ ᱚᱱᱠᱟ ᱵᱟᱹᱵᱩ ᱛᱟᱠᱚ ᱡᱚᱛᱚ ᱠᱚ ᱫᱮᱡ ᱪᱟᱵᱟ ᱟᱠᱟᱱᱟ᱾ ᱟᱨ ᱦᱟᱱᱛᱮ ᱨᱮ ᱵᱤᱴᱤ ᱠᱚ, ᱵᱟᱹᱵᱩ ᱠᱚ, ᱡᱚᱛᱚ ᱡᱟᱦᱟᱸ ᱛᱤᱱᱟᱹᱜ ᱠᱚ ᱢᱮᱱᱟᱜ ᱠᱚᱣᱟ, ᱦᱮᱸ ᱪᱮ, ᱡᱚᱛᱚ ᱠᱚ ᱫᱮᱡ ᱪᱟᱵᱟ ᱟᱠᱟᱱᱟ᱾ ᱟᱨ ᱠᱷᱟᱹᱞᱤ ᱤᱱᱟᱹ ᱞᱟᱲᱟᱣ ᱛᱮᱫ ᱵᱟᱹᱠᱤ ᱢᱮᱱᱟᱜᱼᱟ, ᱢᱟᱱᱮ ᱜᱟᱹᱰᱤ ᱞᱟᱲᱟᱣ, ᱦᱮᱸ ᱪᱮ, ᱫᱮᱡ᱾ ᱟᱨ ᱱᱚᱛᱮ ᱨᱮ ᱢᱚᱱᱳ ᱵᱟᱹᱵᱩ᱾ ᱟᱫᱚ ᱛᱮᱦᱮᱧ ᱫᱚ ᱥᱮᱛᱟᱜ ᱥᱮᱛᱟᱜ ᱨᱮ ᱩᱰᱩᱠᱚᱜ ᱦᱩᱭᱩᱜ ᱠᱟᱱᱟ᱾ ᱟᱫᱚ ᱱᱚᱛᱮ ᱠᱟᱹᱡ ᱯᱟᱜᱚ ᱦᱚᱸ ᱟᱹᱰᱤ ᱠᱷᱟᱨᱟᱯ ᱜᱮᱭᱟ, ᱢᱟᱱᱮ ᱠᱩᱦᱲᱟᱹ ᱠᱟᱜᱼᱟᱭ᱾ ᱟᱫᱚ ᱚᱱᱟ ᱛᱮᱜᱮ ᱥᱮᱛᱟᱜ ᱥᱮᱛᱟᱜ ᱨᱮ ᱠᱟᱹᱡ, ᱡᱮᱦᱮᱛᱩ ᱰᱤᱥᱴᱮᱱᱥ ᱠᱚ ᱥᱟᱺᱜᱤᱧ ᱫᱷᱟᱨᱟ ᱜᱮᱭᱟ, ᱟᱫᱚ ᱚᱱᱟᱛᱮ ᱞᱟᱜᱮ ᱫᱷᱟᱨᱟ ᱞᱮ ᱩᱰᱩᱠᱚᱜ ᱠᱟᱱᱟ᱾ ᱦᱚᱨ ᱥᱮᱫ ᱨᱮ ᱛᱤᱸᱜᱩ ᱠᱟᱛᱮᱫ ᱚᱠᱟ ᱠᱚᱨᱮ ᱚᱱᱛᱮ ᱨᱮᱱᱟᱜ ᱱᱟᱥᱛᱟ ᱠᱚ ᱡᱚᱢ ᱵᱟᱲᱟ ᱦᱩᱭᱩᱜᱼᱟ᱾ ᱥᱟᱛ ᱥᱟᱦᱮᱵᱽ᱾ ᱛᱩᱯᱩᱱ ᱯᱷᱟᱨᱪᱟ ᱵᱟᱲᱟ ᱦᱩᱭᱩᱜᱼᱟ᱾ ᱟᱫᱚ ᱚᱱᱟ ᱠᱚᱫᱚ ᱡᱚᱛᱚ ᱚᱰᱚᱠ ᱠᱟᱱᱟ, ᱚᱞᱨᱮᱰᱤ ᱡᱚᱛᱚ ᱠᱚ ᱚᱰᱚᱠ ᱪᱟᱵᱟ ᱟᱠᱟᱱᱟ ᱱᱟᱦᱟᱜ᱾ ᱱᱚᱜᱼᱚᱭ ᱜᱟᱹᱰᱤ ᱨᱮ ᱱᱟᱦᱟᱜ ᱞᱮ ᱫᱮᱡᱚᱜ ᱠᱟᱱᱟ᱾ ᱟᱫᱚ ᱡᱚᱛᱚ ᱠᱚᱜᱮ ᱱᱟᱯᱟᱭ ᱨᱮ ᱛᱟᱦᱮᱱ ᱛᱟᱵᱚᱱ ᱯᱮ᱾ ᱚᱱᱟ ᱥᱟᱞᱟᱜ ᱡᱩᱲᱟᱹᱣ ᱛᱟᱦᱮᱱ ᱯᱮ ᱛᱟᱵᱚᱱ᱾ ᱦᱳᱭ, ᱦᱳᱭ᱾ ᱟᱨ ᱱᱚᱛᱮ ᱨᱮ ᱱᱟᱦᱟᱜ ᱚᱠᱚᱭ ᱠᱚ ᱢᱮᱱᱟᱜ ᱠᱚ ᱛᱟᱵᱚ, ᱫᱮᱞᱟ ᱧᱮᱞ ᱧᱚᱜ ᱠᱚᱣᱟ ᱵᱚᱱ ᱟᱨ ᱪᱮᱫ ᱠᱚᱠᱚ ᱞᱟᱹᱭᱟ, ᱦᱮᱸ ᱪᱮ? ᱚᱱᱠᱟ ᱛᱟᱵᱚᱱ ᱵᱤᱴᱤ ᱛᱟᱠᱚ ᱠᱚ ᱫᱮᱡᱚᱜ ᱠᱟᱱᱟ᱾ ᱥᱟᱢᱟᱱ ᱠᱚᱯᱮ ᱞᱳᱰ ᱦᱩᱭ ᱠᱮᱜᱼᱟ? ᱞᱳᱰ ᱦᱩᱭ ᱠᱮᱜᱼᱟ ᱯᱮ? ᱦᱮᱸ? ᱞᱳᱰ ᱦᱩᱭ ᱠᱮᱜᱼᱟ ᱯᱮ ᱛᱚ? ᱦᱟᱱᱛᱮ ᱟᱨ ᱟᱞᱮ ᱵᱤᱴᱤ ᱫᱚ ᱟᱹᱰᱤ ᱵᱷᱤᱛᱤᱨ ᱨᱮ ᱢᱮᱱᱟᱭᱟ, ᱵᱟᱭ ᱧᱮᱞ ᱴᱷᱤᱠᱟᱹᱜ ᱠᱟᱱᱟ᱾ ᱥᱟᱱᱟᱢ ᱠᱚ ᱡᱚᱦᱟᱨ ᱜᱮ, ᱟᱨ ᱨᱚᱵᱤ ᱫᱟᱦᱟᱜ ᱤᱭᱩᱴᱩᱵᱽ ᱚᱯᱷᱤᱥᱤᱭᱟᱞ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱫᱚ ᱛᱟᱵᱚᱱ ᱦᱟᱸᱜ ᱡᱚᱛᱚ ᱞᱮ ᱩᱰᱩᱠ ᱪᱟᱵᱟ ᱟᱠᱟᱱᱟ᱾ ᱟᱫᱚ ᱱᱚᱰᱮ ᱟᱹᱰᱤ ᱠᱤᱪᱷᱩ ᱞᱮ ᱜᱟᱞᱢᱟᱨᱟᱣ ᱠᱟᱱᱟ ᱦᱟᱸᱜ, ᱦᱮᱸ ᱪᱮ᱾ ᱚᱸᱰᱮ ᱞᱚᱠᱠᱷᱚᱱ ᱫᱟ ᱢᱮᱱᱟᱭᱟ, ᱛᱟᱨᱯᱚᱨᱮ ᱦᱟᱱᱛᱮ ᱨᱮ ᱫᱚᱥᱨᱚᱛᱷ ᱫᱟ ᱢᱮᱱᱟᱭᱟ᱾ ᱟᱫᱚ ᱱᱟᱦᱟᱜ ᱞᱮ ᱡᱚᱛᱚ ᱜᱟᱹᱰᱤ ᱠᱚ ᱢᱤᱢᱤᱫᱴᱟᱝ ᱛᱮᱠᱚ ᱵᱮᱠ ᱡᱟᱣᱨᱟᱭᱮᱜᱼᱟ᱾ ᱚᱱᱟ ᱤᱠᱳ ᱛᱟᱦᱮᱸ ᱠᱟᱱᱟ, ᱚᱸᱰᱮ ᱵᱮᱠ ᱮᱱᱟ᱾ ᱟᱨ ᱱᱚᱰᱮ ᱱᱟᱦᱟᱜ ᱫᱟᱫᱟ ᱢᱮᱱᱟᱭ ᱛᱟᱵᱚᱣᱟ, ᱫᱚᱥᱨᱚᱛᱷ ᱫᱟ᱾ ᱟᱪᱪᱷᱟ ᱫᱟᱫᱟ, ᱚᱠᱟ ᱨᱮᱵᱚᱱ ᱪᱟᱞᱟᱜᱼᱟ ᱛᱮᱦᱮᱧ? ᱛᱮᱦᱮᱧ ᱫᱚ ᱫᱩᱢᱠᱟ ᱥᱤᱠᱟᱨᱤᱯᱟᱲᱟ ᱨᱮ ᱥᱴᱮᱡᱽ ᱢᱮᱱᱟᱜ ᱛᱟᱞᱮᱭᱟ᱾ ᱥᱤᱠᱟᱨᱤᱯᱟᱲᱟ ᱵᱟᱝ? ᱥᱤᱠᱟᱨᱤᱯᱟᱲᱟ ᱨᱮ᱾ ᱦᱮᱸ᱾ ᱟᱫᱚ ᱱᱚᱜᱼᱚ ᱱᱚᱝᱠᱟ ᱞᱮ ᱩᱰᱩᱠ ᱠᱟᱱᱟ ᱯᱩᱨᱟᱹ, ᱟᱨ ᱱᱚᱛᱮᱱᱟᱜ ᱚᱵᱚᱥᱛᱷᱟ ᱢᱟ ᱱᱚᱜᱼᱚ ᱱᱚᱝᱠᱟ ᱯᱩᱨᱟᱹ ᱮᱥᱮᱫ ᱪᱟᱵᱟ ᱠᱩᱦᱲᱟᱹ ᱟᱠᱟᱫᱼᱟᱭ, ᱮᱥᱮᱫ ᱟᱠᱟᱫᱼᱟᱭ, ᱥᱮ ᱥᱟᱭᱠᱞᱳᱱ ᱥᱮ ᱪᱮᱫ ᱠᱟᱱᱟ ᱵᱟᱭ ᱴᱷᱤᱠᱟᱹᱜ ᱠᱟᱱᱟ᱾ ᱟᱨᱦᱚᱸᱭ ᱫᱟᱜᱟ, ᱵᱟᱨᱥᱤᱧ ᱢᱟ ᱫᱟᱜ ᱛᱮ ᱵᱟᱞᱮ ᱡᱟᱛᱨᱟ ᱫᱟᱲᱮ ᱟᱠᱟᱫᱼᱟ᱾ ᱟᱫᱚ ᱛᱮᱦᱮᱧ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱦᱮᱸ, ᱪᱟᱸᱫᱽᱱᱤ, ᱦᱤᱡᱩᱜ ᱢᱮ᱾ ᱴᱷᱤᱠ ᱜᱮᱭᱟ ᱛᱟᱵᱚᱱ, ᱟᱫᱚ ᱱᱚᱛᱮᱱᱟᱜ ᱜᱟᱹᱰᱤ ᱠᱚ ᱠᱷᱩᱞᱟᱹᱣ ᱠᱮᱜᱼᱟ᱾ ᱪᱮᱫ ᱪᱤᱠᱟᱹᱭ ᱠᱟᱱᱟ ᱯᱮ? ᱡᱚᱛᱚ ᱢᱮᱥᱟ ᱠᱟᱛᱮ ᱟᱨ ᱱᱚᱣᱟ ᱫᱚ ᱱᱟᱦᱟᱜ ᱟᱞᱮᱭᱟᱜ ᱜᱟᱹᱰᱤ ᱠᱟᱱᱟ ᱱᱟᱦᱟᱜ᱾ ᱟᱨ ᱱᱚᱣᱟ ᱦᱚᱸ ᱱᱟᱦᱟᱜ ᱯᱟᱹᱪᱩᱜᱼᱟ᱾ ᱦᱟᱱᱛᱮ ᱨᱮ ᱡᱷᱚᱛᱚ ᱜᱟᱹᱰᱤ ᱠᱚ ᱵᱮᱠ ᱡᱟᱣᱨᱟ ᱟᱠᱟᱱᱟ᱾ ᱚᱸᱰᱮ ᱱᱟᱦᱟᱜ ᱵᱟᱨᱭᱟ ᱜᱟᱹᱰᱤ ᱥᱟᱨᱮᱡ ᱟᱠᱟᱱᱟ᱾ ᱱᱚᱰᱮ ᱢᱤᱫᱴᱟᱝ, ᱱᱟᱦᱟᱜ ᱢᱤᱫᱴᱟᱝ, ᱦᱟᱱᱮ ᱢᱤᱫᱴᱟᱝ, ᱟᱨ ᱦᱟᱱᱮ ᱢᱤᱫᱴᱟᱝ᱾ ᱟᱨ ᱴᱨᱟᱠ ᱠᱚᱫᱚ ᱩᱰᱩᱠ ᱮᱱᱟ ᱯᱟᱞᱮ? ᱴᱨᱟᱠ ᱫᱚ ᱩᱰᱩᱠ ᱮᱱᱟ? ᱚ, ᱦᱟᱱᱮ ᱢᱤᱫᱴᱟᱝ ᱩᱰᱩᱠ ᱮᱱᱟ᱾ ᱳᱣᱟᱱ, ᱴᱩ, ᱛᱷᱨᱤ, ᱵᱟᱝᱟ, ᱵᱟᱝᱟ, ᱥᱟᱱᱛᱟᱲ ᱛᱤᱧ ᱨᱚᱲᱟ᱾ ᱢᱤᱫ, ᱵᱟᱨ, ᱯᱮ, ᱯᱩᱱ, ᱢᱚᱬᱮ, ᱛᱩᱨᱩᱭ, ᱛᱩᱨᱩᱭ ᱜᱚᱴᱟᱝ ᱱᱚᱰᱮ ᱢᱮᱱᱟᱜᱼᱟ, ᱦᱮᱸ ᱪᱮ? ᱱᱩᱠᱤᱱ ᱫᱚ ᱱᱟᱦᱟᱜ ᱱᱚᱰᱮᱱ ᱠᱤᱱ ᱜᱚᱢᱠᱮ ᱠᱟᱱᱟ ᱠᱤᱱ᱾ ᱵᱟᱝ, ᱟᱯᱮᱭᱟᱜ ᱜᱟᱨᱰ᱾ ᱦᱮᱸ? ᱟᱯᱮᱭᱟᱜ ᱨᱮᱱ ᱜᱟᱨᱰ ᱟᱹᱞᱤᱧ᱾ ᱚ, ᱟᱞᱮᱭᱟᱜ ᱨᱮᱱ? ᱦᱮᱸ, ᱟᱪᱪᱷᱟ᱾ ᱯᱮᱱᱰᱮᱞ ᱨᱮᱱ ᱤᱭᱟᱹ᱾ ᱟᱪᱪᱷᱟ, ᱟᱪᱪᱷᱟ, ᱟᱪᱪᱷᱟ᱾ ᱟᱯᱮᱭᱟᱜ ᱥᱟᱨᱵᱷᱤᱥ᱾ ᱟᱪᱪᱷᱟ, ᱟᱪᱪᱷᱟ, ᱟᱪᱪᱷᱟ᱾ ᱟᱨ ᱵᱟᱠᱷᱟᱡ ᱟᱞᱮᱭᱤᱡ ᱟᱹᱞᱤᱧᱟᱜ ᱥᱟᱨᱵᱷᱤᱥ ᱠᱟᱱᱟᱭ᱾ ᱴᱷᱤᱠ᱾ ᱴᱳᱴᱟᱞ ᱟᱯᱮᱭᱟᱜ ᱥᱟᱨᱵᱷᱤᱥ ᱫᱟᱭᱤᱛᱛᱚ ᱟᱹᱞᱤᱧᱟᱜ᱾ ᱟᱪᱪᱷᱟ᱾ ᱛᱤᱨᱮ ᱚᱠᱟᱨᱮ ᱫᱟᱜ ᱪᱟᱵᱟᱜ ᱠᱟᱱᱟ? ᱦᱮᱸ, ᱟᱹᱞᱤᱧᱟᱜ ᱫᱚ ᱱᱚᱰᱮ ᱡᱟᱛᱨᱟ ᱠᱚᱢᱤᱴᱤ ᱨᱮᱱ ᱥᱚᱵᱷᱟᱯᱚᱛᱤ ᱠᱟᱱᱟᱞᱤᱧ᱾ ᱟᱪᱪᱷᱟ, ᱟᱪᱪᱷᱟ᱾ ᱟᱨ ᱯᱮᱱᱰᱮᱞ ᱯᱞᱟᱥ ᱟᱯᱮ ᱡᱟᱛᱨᱟ ᱠᱚᱢᱤᱴᱤ ᱨᱮᱱ ᱴᱳᱴᱟᱞ ᱫᱟᱭᱤᱛᱛᱚ᱾ ᱟᱪᱪᱷᱟ, ᱟᱪᱪᱷᱟ, ᱢᱟᱱᱮ ᱟᱪᱪᱷᱟ᱾ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱠᱚᱭᱟᱜ ᱪᱮᱫ, ᱴᱳᱴᱟᱞ, ᱦᱮᱸ, ᱟᱯᱮ ᱨᱚᱯᱚᱲ᱾ ᱟᱪᱪᱷᱟ, ᱱᱚᱰᱮ ᱠᱤ ᱟᱵᱚ ᱟᱨᱦᱚᱸ ᱫᱚᱦᱲᱟ ᱵᱚᱱ ᱯᱨᱳᱜᱨᱟᱢᱟ ᱱᱟᱦᱟᱜ? ᱚᱱᱟ ᱨᱚᱵᱤᱵᱟᱨ? ᱦᱮᱸ, ᱦᱤᱡᱩᱜ ᱠᱟᱱ ᱨᱚᱵᱤᱵᱟᱨ᱾ ᱦᱮᱸ, ᱨᱚᱵᱤᱵᱟᱨ ᱡᱟᱦᱟᱸ ᱯᱨᱳᱜᱨᱟᱢ ᱡᱩᱫᱤ ᱦᱩᱭᱩᱜᱼᱟ᱾ ᱥᱚᱱᱤᱵᱟᱨ ᱢᱟᱱᱮ ᱜᱟᱯᱟ? ᱛᱮᱦᱮᱧ ᱥᱚᱱᱤᱵᱟᱨ, ᱜᱟᱯᱟ ᱯᱨᱳᱜᱨᱟᱢ᱾ ᱜᱟᱯᱟ ᱱᱟᱦᱟᱜ ᱱᱚᱰᱮ? ᱦᱮᱸ᱾ ᱚ᱾ ᱟᱫᱚ ᱡᱩᱫᱤ ᱫᱟᱜ ᱠᱷᱟᱱ ᱦᱟᱸᱜ ᱠᱮᱱᱥᱮᱞ ᱟᱵᱚᱱ᱾ ᱫᱤᱱ ᱵᱮᱞᱟ ᱦᱚᱸ ᱯᱨᱳᱜᱨᱟᱢ ᱦᱩᱭᱩᱜᱼᱟ᱾ ᱟᱨ ᱡᱩᱫᱤ ᱫᱤᱱ ᱵᱮᱞᱟ ᱡᱩᱫᱤ ᱵᱟᱝ ᱦᱩᱭᱩᱜᱼᱟ, ᱟᱫᱚ ᱱᱤᱭᱟᱹ ᱯᱨᱳᱜᱨᱟᱢ ᱞᱮ ᱠᱮᱱᱥᱮᱞ ᱩᱛᱟᱹᱨᱟ᱾ ᱱᱤᱝᱠᱟ ᱡᱤᱫ ᱞᱮ ᱦᱟᱛᱟᱣ ᱠᱟᱫᱟ᱾ ᱟᱨ ᱡᱟᱛᱨᱟ ᱜᱮ ᱵᱟᱞᱮ ᱠᱚᱨᱟᱣᱟ᱾ ᱢᱟᱱᱮ ᱛᱟᱛᱮ ᱨᱟᱛ 12ᱴᱟ ᱠᱷᱟᱡ 12ᱴᱟ ᱜᱮᱵᱚᱱ ᱟᱨᱟᱢᱵᱷᱚᱭᱟ᱾ ᱛᱟᱛᱮ 30 ᱡᱚᱱ ᱡᱟᱦᱟᱸ ᱟᱞᱮ ᱢᱮᱢᱵᱟᱨ ᱦᱮᱱᱟᱜ ᱞᱮ, 30 ᱡᱚᱱ ᱜᱮᱞᱮ ᱧᱮᱞᱟ᱾ ᱦᱳᱭ, ᱦᱳᱭ᱾ ᱤᱱᱠᱟ ᱟᱞᱮᱭᱟᱜ ᱤᱭᱟᱹ ᱨᱮᱱᱟᱜ ᱡᱤᱛᱠᱟᱹᱨ ᱨᱮᱱᱟᱜ᱾ ᱴᱷᱤᱠ᱾ ᱟᱵᱮᱱ ᱧᱮᱞ, ᱮᱱ ᱦᱤᱞᱳᱜ ᱠᱷᱚᱱ ᱜᱮ ᱟᱯᱮᱭᱟᱜ ᱯᱩᱨᱟᱹ ᱥᱟᱱᱟᱢ ᱥᱟᱨᱵᱷᱤᱥ ᱪᱟᱞᱟᱜ ᱠᱟᱱᱟ᱾ ᱦᱳᱭ, ᱦᱳᱭ᱾ ᱪᱮᱫ ᱞᱮ ᱫᱟᱜ ᱦᱮᱱᱟᱜᱼᱟ ᱥᱮ ᱪᱮᱫ ᱵᱟᱹᱱᱩᱜᱼᱟ, ᱚᱠᱟ ᱪᱮᱫ ᱡᱚᱢ ᱧᱩ᱾ ᱢᱟᱱᱮ ᱱᱚᱝᱠᱟ ᱛᱟᱛᱮ ᱡᱟᱦᱟᱸ ᱛᱤᱱᱟᱹᱜ ᱴᱟᱠᱟ ᱞᱚᱥ ᱪᱟᱞᱟᱣ ᱛᱟᱦᱮᱱ ᱠᱷᱟᱱ, ᱢᱚᱱ ᱯᱷᱨᱮᱥ ᱛᱟᱦᱮᱸ ᱞᱮᱱ ᱠᱷᱟᱱ ᱠᱳᱱᱳ ᱦᱳᱭ, ᱦᱳᱭ, ᱡᱚᱛᱚ ᱴᱷᱤᱠ᱾ ᱴᱷᱤᱠ ᱜᱮᱭᱟ, ᱚᱱᱠᱟ ᱜᱚᱢᱠᱮ ᱠᱤᱱ ᱞᱟᱹᱭ ᱠᱮᱜᱼᱟ᱾ ᱛᱟᱦᱚᱞᱮ ᱱᱟᱜ ᱛᱮᱦᱮᱧ ᱢᱟ ᱥᱚᱱᱤᱵᱟᱨ, ᱜᱟᱯᱟ ᱨᱚᱵᱤᱵᱟᱨ, ᱦᱮᱸ ᱪᱮ? ᱜᱟᱯᱟ ᱫᱚ ᱱᱟᱜ ᱟᱨᱦᱚᱸ ᱱᱟᱜ ᱱᱚᱰᱮ ᱞᱮ ᱨᱤᱴᱟᱨᱱᱟ᱾ ᱟᱨ ᱡᱟᱛᱨᱟ ᱫᱚ ᱱᱟᱜ ᱞᱮ ᱠᱚᱨᱟᱣ ᱜᱮᱭᱟ, ᱵᱟᱝ? ᱡᱟᱛᱨᱟ ᱫᱚ ᱠᱚᱨᱟᱣ ᱜᱮᱭᱟ᱾ ᱴᱷᱤᱠ᱾ ᱦᱮᱸ? ᱴᱟᱭᱤᱢ 9 ᱵᱟᱡᱮ ᱮᱠᱵᱟᱨᱮ᱾ ᱴᱟᱭᱤᱢ 9 ᱵᱟᱡᱮ᱾ ᱦᱮᱸ᱾ ᱴᱷᱤᱠ᱾ ᱮᱠᱵᱟᱨᱮ᱾ ᱴᱟᱭᱤᱢ 9 ᱵᱟᱡᱮ᱾ ᱴᱷᱤᱠ ᱜᱮᱭᱟ ᱛᱟᱵᱚᱱ᱾ ᱟᱫᱚᱞᱮ ᱩᱰᱩᱠᱚᱜ ᱠᱟᱱᱟ ᱱᱤᱛᱚᱜ ᱫᱚ ᱱᱟᱜ ᱫᱩᱢᱠᱟᱹ ᱞᱟᱹᱜᱤᱫ᱾ ᱟᱫᱚ ᱜᱟᱹᱰᱤ ᱠᱚᱠᱚ ᱩᱞᱴᱟᱹ ᱯᱟᱞᱴᱟ ᱪᱟᱵᱟᱜ ᱠᱟᱱᱟ ᱥᱮ ᱪᱮᱫ, ᱚᱱᱟ ᱵᱟᱹᱧ ᱵᱩᱡᱽ ᱫᱟᱲᱮᱭᱟᱜ ᱠᱟᱱᱟ᱾ ᱚᱠᱚᱭ ᱯᱮ ᱵᱟᱜᱟᱣ ᱠᱮᱜᱼᱟ ᱵᱷᱟᱹᱭ? ᱪᱮᱫ ᱟᱫ ᱮᱱᱟ? ᱴᱩᱯᱤ ᱟᱫ ᱟᱠᱟᱱᱟ, ᱢᱟᱥᱮ ᱯᱟᱸᱡᱟ ᱧᱟᱢ ᱢᱮ᱾ ᱴᱩᱯᱤ? ᱮ ᱦᱮ, ᱫᱟᱫᱟ ᱦᱟᱜ ᱴᱩᱯᱤ ᱟᱫ ᱟᱠᱟᱱᱟ ᱮᱠᱫᱚᱢ᱾ ᱟᱹᱰᱤ ᱪᱤᱱᱛᱟᱹ ᱠᱟᱛᱷᱟ ᱮᱠᱫᱚᱢ᱾ ᱪᱤᱱᱛᱟᱹ ᱠᱟᱛᱷᱟ᱾ ᱮ, ᱢᱟ ᱯᱟᱸᱡᱟᱭ ᱯᱮ ᱫᱟᱫᱟ ᱦᱟᱜ ᱴᱩᱯᱤ᱾ ᱫᱟᱫᱟ, ᱟᱹᱵᱤᱱ ᱦᱚᱸ ᱫᱚᱨᱠᱟᱨ ᱟᱹᱵᱤᱱ? ᱵᱟᱝ ᱨᱮᱦᱚᱸ ᱴᱷᱤᱠ ᱜᱮᱭᱟ, ᱫᱚᱦᱚ ᱠᱟᱜ ᱛᱟᱞᱟᱝ ᱚᱸᱰᱮ᱾ ᱭᱟ, ᱦᱚᱞᱟ ᱧᱤᱫᱟᱹ ᱜᱮ ᱱᱚᱰᱮ ᱛᱟᱦᱮᱸ ᱠᱟᱱ ᱫᱚ᱾ ᱢᱟ ᱯᱩᱥᱤ ᱧᱟᱢ ᱠᱟᱜ ᱛᱤᱧ᱾ ᱚᱠᱚᱭ ᱠᱚ ᱟᱨ ᱠᱚ ᱜᱤᱛᱤᱡ ᱞᱮᱱᱟ ᱚᱸᱰᱮ? ᱤᱧ ᱥᱩᱢᱩᱝ ᱤᱧ ᱜᱤᱛᱤᱡ ᱞᱮᱱᱟ᱾ ᱟᱫᱚ ᱚᱠᱟᱭ ᱮᱱᱟ? 2 ᱵᱟᱡᱮ ᱧᱤᱫᱟᱹ ᱦᱚᱞᱟ ᱫᱚ ᱦᱮᱡ ᱠᱟᱛᱮ ᱛᱟᱦᱮᱸ᱾ ᱟᱫᱚ ᱚᱱᱟ ᱰᱤᱜᱤ ᱠᱚᱨᱮ ᱠᱚ ᱥᱟᱢᱵᱟᱣ ᱠᱟᱜᱼᱟ᱾ ᱚᱱᱟ ᱰᱤᱜᱤ ᱠᱷᱩᱞᱟᱹ ᱠᱟᱛᱮ ᱧᱮᱞ ᱵᱤᱱ᱾ ᱮ ᱦᱮᱸ, ᱡᱟᱞᱟ ᱠᱟᱛᱷᱟ ᱫᱚ᱾ ᱟᱪᱪᱷᱟ, ᱠᱟᱹᱪ ᱠᱚᱢ ᱞᱟᱜᱟᱣ ᱞᱮᱫᱼᱟ ᱥᱮ ᱵᱟᱝ ᱧᱤᱫᱟᱹ? ᱚᱱᱟ ᱫᱚ ᱵᱟᱹᱪᱩᱜᱼᱟ᱾ ᱟᱹᱰᱤ ᱡᱟᱞᱟ ᱠᱟᱛᱷᱟ ᱫᱚ᱾ ᱟᱪᱪᱷᱟ, ᱚᱱᱮ ᱚᱱᱟ ᱫᱚ ᱪᱮᱫ ᱠᱟᱱᱟ? ᱱᱚᱣᱟ ᱠᱤᱱ ᱫᱚ ᱵᱟᱝ ᱠᱟᱱᱟ, ᱵᱟᱨᱭᱟ ᱞᱮ ᱧᱟᱢ ᱠᱮᱜᱼᱟ ᱱᱚᱰᱮ᱾ ᱦᱳᱭ ᱛᱚ᱾ ᱚᱱᱟ ᱠᱤᱱ ᱫᱚ ᱵᱟᱝ ᱠᱟᱱᱟ? ᱚ ᱦᱚᱸ᱾ ᱪᱮᱫ ᱞᱮᱠᱟ ᱠᱚ ᱜᱮᱨ ᱠᱮᱫᱟ ᱥᱤᱠᱲᱤᱡ, ᱜᱚᱴᱟ ᱰᱷᱩᱢᱠᱤ ᱪᱟᱵᱟ ᱠᱟᱱᱟ᱾ ᱪᱮᱫ ᱵᱚ ᱪᱤᱠᱟᱹᱭᱟ ᱢᱟᱥᱮ? ᱟᱪᱪᱷᱟ, ᱧᱮᱞ ᱯᱮ, ᱡᱩᱫᱤ ᱧᱟᱢ ᱠᱷᱟᱱ ᱯᱮ ᱫᱚᱦᱚ ᱠᱟᱜ ᱯᱮ, ᱦᱮᱸ ᱥᱮ᱾ ᱟᱫᱚ ᱛᱟᱵᱚᱱ ᱚᱸᱰᱮ ᱠᱷᱚᱱᱟᱜ ᱫᱚᱞᱮ ᱩᱰᱩᱠ ᱩᱛᱟᱹᱨ ᱟᱠᱟᱱᱟ᱾ ᱟᱨ ᱟᱛᱨᱟ ᱨᱮ ᱦᱮᱡ ᱠᱟᱛᱮ ᱞᱮ ᱛᱤᱸᱜᱩ ᱟᱠᱟᱱᱟ᱾ ᱟᱫᱚ ᱟᱞᱮ ᱫᱚ ᱜᱟᱹᱰᱤ ᱵᱷᱤᱛᱤᱨ ᱨᱮᱜᱮ ᱢᱮᱱᱟᱜ ᱞᱮᱭᱟ, ᱱᱚᱛᱮ ᱨᱮᱦᱚᱸ ᱜᱟᱹᱰᱤ ᱵᱷᱤᱛᱤᱨ ᱨᱮᱜᱮ ᱢᱮᱱᱟᱜ ᱠᱚᱣᱟ᱾ ᱟᱨ ᱜᱤᱫᱽᱨᱟᱹ ᱠᱚ ᱡᱷᱚᱛᱚ ᱜᱟᱹᱰᱤ ᱵᱷᱤᱛᱤᱨ ᱨᱮᱜᱮ ᱢᱮᱱᱟᱜ ᱞᱮᱭᱟ᱾ ᱟᱨ ᱠᱤᱪᱷᱩ ᱫᱚ ᱱᱟᱦᱟᱜ ᱠᱚ ᱱᱟᱥᱛᱟᱜ ᱠᱟᱱᱟ᱾ ᱟᱫᱚ ᱟᱠᱚ ᱥᱩᱢᱩᱝ ᱜᱮᱠᱚ ᱱᱟᱥᱛᱟᱜᱼᱟ ᱥᱮ ᱱᱟᱦᱟᱜ ᱟᱞᱮ ᱦᱚᱸᱠᱚ ᱦᱚᱦᱚ ᱟᱞᱮᱭᱟ? ᱚᱸᱰᱮ ᱱᱟᱦᱟᱜ ᱠᱚ ᱱᱟᱥᱛᱟᱜ ᱠᱟᱱ ᱛᱟᱞᱮᱭᱟ ᱠᱤᱪᱷᱩ ᱢᱚᱴᱟ ᱢᱚᱴᱟ ᱠᱚ᱾ ᱟᱨ ᱥᱩᱨ ᱫᱚ ᱱᱟᱦᱟᱜ ᱵᱟᱵᱚᱱ ᱪᱟᱞᱟᱜᱼᱟ᱾ ᱟᱫᱚ ᱦᱚᱦᱚ ᱟᱵᱚᱱ ᱠᱷᱟᱱ ᱱᱟᱦᱟᱜ ᱠᱚ ᱪᱟᱞᱟᱜ ᱟᱵᱚᱱ, ᱦᱮᱸ ᱪᱮ? ᱟᱫᱚ ᱛᱟᱵᱚᱱ ᱱᱤᱛᱚᱜ ᱫᱚ ᱚᱸᱰᱮ ᱱᱟᱦᱟᱜ ᱟᱠᱚ ᱠᱚ ᱱᱟᱥᱛᱟᱜ ᱠᱟᱱᱟ᱾ ᱟᱫᱚ ᱟᱞᱮ ᱫᱚᱞᱮ ᱩᱰᱩᱠᱮᱱᱟ ᱚᱸᱰᱮ ᱠᱷᱚᱱᱟᱜ ᱫᱚ᱾ ᱟᱫᱚ ᱟᱞᱮ ᱫᱚ ᱱᱟᱦᱟᱜ ᱯᱩᱭᱥᱟᱹ ᱠᱚ ᱮᱢᱟᱫ ᱞᱮ ᱛᱟᱦᱮᱱ, ᱦᱮᱸ ᱪᱮ? ᱢᱟᱱᱮ ᱢᱮᱱᱮᱡᱟᱨ ᱴᱷᱮᱱ ᱠᱚ ᱵᱷᱮᱡᱟ ᱞᱮᱜᱼᱟ ᱯᱩᱭᱥᱟᱹ᱾ ᱟᱫᱚ ᱢᱮᱱᱮᱡᱟᱨ ᱢᱟ ᱚᱠᱟ ᱥᱮᱫ ᱪᱚᱭ ᱛᱟᱦᱮᱸ ᱠᱟᱱᱟ᱾ ᱟᱫᱚ ᱯᱷᱳᱱ ᱟᱫᱮᱭᱟᱞᱮ ᱱᱟᱦᱟᱜ, ᱵᱷᱮᱡᱟ ᱟᱠᱟᱫ ᱞᱮᱭᱟ ᱯᱩᱭᱥᱟᱹ᱾ ᱱᱟᱥᱛᱟᱜ ᱟᱞᱮ ᱱᱟᱦᱟᱜ ᱚᱠᱟᱨᱮ ᱱᱟᱦᱟᱜ ᱡᱟᱭᱜᱟ ᱧᱮᱞ ᱠᱟᱛᱮ᱾ ᱟᱨ ᱱᱤᱛᱚᱜ ᱫᱚ ᱱᱟᱦᱟᱜ ᱥᱩᱱᱩᱢ ᱞᱮ ᱫᱩᱞ ᱞᱟᱹᱜᱤᱫ ᱱᱚᱰᱮ ᱱᱟᱦᱟᱜ ᱟᱵᱚᱣᱟᱜ ᱜᱟᱹᱰᱤ ᱨᱮ᱾ ᱰᱨᱟᱭᱵᱷᱟᱨ ᱩᱰᱩᱠ ᱟᱠᱟᱱᱟ᱾ ᱟᱨ ᱥᱩᱱᱩᱢ ᱫᱩᱞ ᱞᱟᱹᱜᱤᱫ ᱦᱚᱸ ᱱᱟᱦᱟᱜ ᱯᱩᱭᱥᱟᱹ ᱵᱚᱱ ᱵᱷᱮᱡᱟ ᱦᱚᱪᱚ ᱠᱚᱣᱟ, ᱦᱮᱸ ᱪᱮ? ᱜᱟᱹᱰᱤ ᱢᱟ ᱱᱟᱦᱟᱜ ᱱᱤᱡᱮᱨᱟᱜ ᱪᱮᱫ ᱞᱮᱠᱟ ᱞᱟᱡ ᱨᱮ ᱡᱚᱢᱟᱜ ᱫᱚᱨᱠᱟᱨ, ᱚᱱᱠᱟ ᱜᱮ ᱵᱷᱟᱹᱭ ᱜᱟᱹᱰᱤ ᱨᱮᱱᱟᱜ ᱞᱟᱡ ᱨᱮᱦᱚᱸ ᱡᱚᱢᱟᱜ ᱫᱚᱨᱠᱟᱨ ᱥᱮ᱾ ᱪᱚᱞᱚ, ᱥᱩᱱᱩᱢ ᱫᱩᱞ ᱢᱟ᱾ ᱟᱫᱚ ᱱᱚᱰᱮ ᱱᱟᱜ ᱱᱚᱣᱟ ᱤᱞᱟᱢ ᱵᱟᱡᱟᱨ ᱨᱮ ᱱᱚᱰᱮ ᱱᱟᱥᱛᱟ ᱞᱟᱹᱜᱤᱫ ᱞᱮ ᱛᱤᱸᱜᱩ ᱟᱠᱟᱱᱟ᱾ ᱟᱫᱚ ᱪᱮᱫ ᱮᱢ ᱠᱩᱞᱤ ᱟᱹᱜᱩ ᱠᱮᱫ ᱠᱚᱣᱟ? ᱠᱷᱟᱹᱞᱤ ᱯᱟᱨᱩᱴᱤ ᱜᱮ ᱢᱮᱱᱟᱜᱼᱟ᱾ ᱯᱟᱨᱩᱴᱤ? ᱠᱷᱟᱹᱞᱤ ᱚᱱᱟ ᱜᱮ ᱧᱟᱢᱚᱜᱼᱟ, ᱟᱫᱚ ᱪᱮᱫ ᱦᱚᱸ ᱵᱟᱝ᱾ ᱚᱱᱟ ᱯᱷᱩᱞᱟᱹᱜ ᱫᱚ? ᱟᱴᱟ ᱨᱩᱴᱤ᱾ ᱟᱴᱟ ᱨᱩᱴᱤ ᱧᱟᱢᱚᱜᱼᱟ? ᱟᱴᱟ ᱨᱩᱴᱤ᱾ ᱟᱴᱟ ᱨᱩᱴᱤ ᱛᱤᱱᱟᱹᱜ ᱠᱟᱛᱮ ᱯᱤᱥ? 5 ᱴᱟᱠᱟ᱾ ᱛᱚᱵᱮ ᱪᱚᱞᱚ ᱚᱱᱟ ᱜᱮᱵᱚᱱ ᱡᱚᱢᱟ᱾ ᱟᱨ ᱚᱱᱟ ᱥᱟᱶᱛᱮ ᱥᱚᱵᱽᱡᱤ ᱮᱢᱚᱜᱼᱟᱭ ᱛᱚ? ᱥᱚᱵᱽᱡᱤ ᱮᱢᱚᱜᱼᱟᱭ ᱛᱚ ᱚᱱᱟ ᱥᱟᱞᱟᱜ? ᱴᱷᱤᱠ ᱜᱮᱭᱟ ᱛᱟᱵᱚᱱ, ᱟᱫᱚ ᱱᱚᱰᱮ ᱱᱟᱜ ᱪᱮᱫ ᱞᱮ ᱡᱚᱢᱮᱜᱼᱟ, ᱦᱮᱸ ᱪᱮ? ᱚᱱᱟ ᱠᱟᱹᱴᱤᱡ ᱚᱱᱟ ᱢᱟᱲᱟᱝ ᱨᱮ ᱱᱚᱰᱮ ᱤᱞᱟᱢ ᱵᱟᱡᱟᱨ ᱨᱮᱱᱟᱜ ᱱᱚᱣᱟ ᱡᱟᱭᱜᱟᱧ ᱫᱮᱠᱷᱟᱣ ᱟᱯᱮ ᱠᱟᱱᱟ᱾ ᱟᱹᱰᱤ ᱪᱮᱦᱨᱟ ᱠᱚ ᱵᱮᱱᱟᱣ ᱟᱠᱟᱫ ᱱᱚᱰᱮ, ᱯᱩᱨᱟᱹ ᱱᱚᱝᱠᱟᱛᱮ ᱵᱟᱦᱟ ᱵᱟᱜᱟᱱ ᱠᱚ ᱟᱹᱰᱤ ᱪᱮᱦᱨᱟ ᱧᱮᱞᱚᱜ ᱠᱟᱱᱟ ᱮᱠᱫᱚᱢ, ᱦᱮᱸ ᱪᱮ? ᱴᱷᱤᱠ ᱜᱮᱭᱟ ᱛᱟᱵᱚᱱ, ᱱᱤᱛᱚᱜ ᱫᱚ ᱱᱟᱥᱛᱟ ᱦᱮᱡ ᱩᱛᱟᱹᱨ ᱠᱟᱱᱟ᱾ ᱱᱚᱜᱼᱚᱭ ᱛᱟᱵᱚᱱ ᱨᱩᱴᱤ ᱯᱚᱱᱭᱟ ᱠᱟᱛᱮᱫ ᱟᱨ ᱥᱚᱵᱽᱡᱤ ᱢᱮᱱᱟᱜᱼᱟ, ᱦᱮᱸ ᱪᱮ? ᱱᱚᱛᱮ ᱵᱤᱨᱵᱷᱟᱱ ᱵᱟᱹᱵᱩ ᱪᱟᱹᱞᱩ ᱩᱛᱟᱹᱨ ᱠᱮᱜᱼᱟ᱾ ᱪᱮᱫ ᱞᱮᱠᱟ ᱢᱚᱡᱟ ᱵᱩᱡᱷᱟᱹᱜ ᱠᱟᱱᱟ? ᱢᱚᱡᱟ ᱜᱮ? ᱟᱹᱰᱤ ᱴᱮᱥᱴ᱾ ᱢᱟᱨᱟᱝ ᱢᱟᱨᱟᱝ ᱨᱩᱴᱤ᱾ ᱴᱷᱤᱠ ᱜᱮᱭᱟ ᱛᱟᱵᱚᱱ, ᱡᱚᱢ ᱦᱩᱭ ᱞᱮᱱ ᱜᱮ ᱟᱫᱚ᱾ ᱟᱫᱚ ᱱᱤᱡᱮ ᱫᱚ ᱡᱚᱢ ᱦᱩᱭᱱᱟ, ᱯᱩᱨᱟᱹ ᱡᱚᱢ ᱠᱮᱴᱮᱡ ᱦᱩᱭᱱᱟ᱾ ᱟᱨ ᱱᱩᱠᱩ ᱵᱤᱴᱤ ᱛᱟᱠᱚ ᱠᱚ ᱦᱮᱡ ᱮᱱᱟ ᱱᱤᱛᱚᱜ ᱫᱚ, ᱟᱠᱚ ᱯᱟᱨᱮ ᱠᱚ ᱡᱚᱢ ᱠᱮᱴᱮᱡᱚᱜᱼᱟ᱾ ᱱᱩᱭ ᱵᱮᱴᱟ ᱱᱩᱭ ᱦᱮᱡ ᱮᱱᱟᱭ᱾ ᱟᱨ ᱱᱟᱛᱮ ᱨᱮ ᱟᱨᱦᱚᱸ ᱩᱱᱤ ᱵᱤᱴᱤ ᱦᱤᱡᱩᱜ ᱠᱟᱱᱟᱭ᱾ ᱟᱨ ᱠᱤᱪᱷᱩ ᱫᱚ ᱱᱟᱦᱟᱜ ᱠᱚ ᱵᱚᱞᱚ ᱟᱠᱟᱱᱟ᱾ ᱱᱩᱠᱩ ᱛᱟᱨᱟ ᱱᱤᱛᱚᱜ ᱫᱚᱠᱚ ᱪᱷᱩᱴᱟᱹᱣ ᱠᱟᱱᱟ ᱢᱚᱴᱚᱨ ᱟᱞᱮ ᱵᱤᱴᱤ᱾ ᱪᱮᱫ ᱞᱮᱠᱟ ᱵᱤᱴᱤ, ᱥᱤᱵᱤᱞ ᱠᱟᱱᱟ ᱥᱮ ᱵᱟᱝ? ᱥᱤᱵᱤᱞ ᱠᱟᱱ ᱜᱮᱭᱟ᱾ ᱦᱳᱭ, ᱵᱟᱭ ᱥᱤᱵᱤᱞ ᱠᱷᱟᱱ ᱞᱟᱹᱭᱟᱹᱧ ᱢᱮ, ᱩᱰᱩᱠ ᱤᱧ ᱫᱟᱞ ᱠᱚᱣᱟ ᱦᱳᱴᱮᱞ ᱵᱟᱞᱟ ᱱᱩᱠᱩ ᱡᱟᱛᱮ᱾ ᱟᱫᱚ ᱯᱩᱨᱟᱹ ᱠᱚ ᱪᱷᱩᱴᱟᱹᱣ ᱠᱟᱱᱟ ᱱᱚᱝᱠᱟ ᱛᱮ᱾ ᱱᱩᱠᱩ ᱫᱚ ᱱᱟᱦᱟᱜ ᱟᱹᱣᱨᱤ ᱠᱚ ᱮᱢᱟ ᱠᱚᱣᱟ ᱥᱮ, ᱟᱫᱚ ᱮᱠᱞᱟ ᱛᱮᱠᱚ ᱪᱷᱩᱴᱟᱹᱣ ᱠᱟᱱᱟ ᱥᱮ᱾ ᱛᱟᱺᱜᱤ ᱠᱟᱜ ᱯᱮ ᱱᱟᱦᱟᱜ, ᱦᱤᱡᱩᱜ ᱜᱮᱭᱟ ᱱᱟᱦᱟᱜ, ᱦᱮᱸ, ᱢᱚᱱᱮ ᱟᱞᱚᱯᱮ ᱠᱚᱥᱴᱚᱭᱟ, ᱦᱮᱸ᱾ ᱛᱚ ᱛᱟᱵᱚᱱ ᱱᱩᱠᱩ ᱱᱟᱦᱟᱜ ᱟᱹᱣᱨᱤ ᱠᱚ ᱯᱟᱲᱟᱣᱟ, ᱱᱚᱛᱮ ᱠᱤᱪᱷᱩ ᱠᱚ ᱯᱟᱲᱟᱣ ᱠᱟᱜᱼᱟ, ᱱᱚᱰᱮ ᱠᱚ ᱯᱟᱲᱟᱣ ᱠᱟᱜᱼᱟ᱾ ᱩᱱᱤ ᱵᱟᱹᱵᱩ ᱛᱟᱵᱚ ᱪᱮᱛᱟᱱ ᱨᱮ ᱠᱷᱚᱱᱟᱜ ᱫᱩᱲᱩᱵ ᱠᱟᱛᱮ ᱡᱚᱢᱮᱜᱼᱟ᱾ ᱚᱱᱠᱟ ᱛᱮ ᱛᱟᱵᱚᱱ ᱠᱚ ᱫᱩᱲᱩᱵ ᱟᱠᱟᱱᱟ᱾ ᱟᱨ ᱡᱚᱛᱚ ᱦᱚᱲ ᱠᱚ ᱡᱚᱢ ᱦᱩᱭ ᱞᱮᱠᱷᱟᱱ ᱜᱮᱞᱮ ᱩᱴᱷᱟᱹᱜᱼᱟ ᱱᱟᱦᱟᱜ᱾ ᱱᱚᱛᱮ ᱨᱮ ᱰᱨᱟᱭᱵᱷᱟᱨ ᱛᱟᱵᱚᱱ, ᱵᱟᱨᱭᱟ ᱰᱨᱟᱭᱵᱷᱟᱨ, ᱵᱟᱨᱭᱟ ᱜᱟᱹᱰᱤ ᱨᱮᱱ ᱰᱨᱟᱭᱵᱷᱟᱨ, ᱱᱩᱠᱤᱱ ᱠᱤᱱ ᱡᱚᱢ ᱦᱩᱭ ᱠᱟᱛᱮ ᱱᱟᱦᱟᱜ ᱠᱤᱱ ᱡᱤᱨᱟᱹᱣ ᱟᱠᱟᱱᱟ᱾ ᱦᱳᱭ᱾ ᱡᱚᱢ ᱠᱟᱜ ᱵᱤᱱ ᱛᱚ? ᱦᱮᱸ, ᱡᱚᱢ ᱠᱟᱜ ᱞᱤᱧ᱾ ᱦᱳᱭ᱾ ᱟᱫᱚ ᱛᱟᱵᱚᱱ ᱱᱤᱛᱚᱜ ᱫᱚ ᱱᱟᱥᱛᱟ ᱠᱚ ᱡᱚᱢ ᱵᱟᱲᱟ ᱠᱟᱛᱮ ᱩᱰᱩᱠ ᱩᱛᱟᱹᱨ ᱠᱟᱱᱟᱞᱮ ᱟᱨ ᱥᱚᱡᱷᱮ ᱞᱮ ᱪᱟᱞᱟᱜ ᱠᱟᱱᱟ ᱮᱠᱫᱚᱢ ᱫᱩᱢᱠᱟᱹ᱾ ᱴᱷᱤᱠ ᱜᱮᱭᱟ, ᱟᱞᱮ ᱱᱟᱜ ᱫᱩᱢᱠᱟᱹ ᱞᱮ ᱥᱮᱴᱮᱨᱚᱜ ᱠᱟᱱᱟ᱾ ᱛᱚ ᱟᱯᱮ ᱦᱚᱸ ᱛᱟᱵᱚᱱ ᱦᱤᱡᱩᱜ ᱯᱮ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾